ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱢᱟᱱᱤᱥᱟ᱾ ᱛᱚ ᱦᱟᱱᱠᱤᱱ ᱦᱟᱸᱰᱮ ᱠᱚᱢᱮᱰᱤᱭᱟᱱ ᱜᱚᱢᱠᱮ ᱛᱟᱹᱠᱤᱱ ᱪᱮᱫ ᱠᱤᱱ ᱪᱤᱠᱟᱹᱭᱮᱫᱼᱟ, ᱩᱱᱠᱤᱱ ᱵᱚᱱ ᱧᱮᱞ ᱧᱚᱜ ᱠᱤᱱᱟ ᱫᱮᱞᱟ᱾ ᱛᱚ ᱦᱟᱱᱠᱤᱱ ᱦᱟᱸᱰᱮ ᱵᱚᱱ ᱧᱮᱞ ᱫᱟᱲᱮᱭᱟᱠᱤᱱ ᱠᱟᱱᱟ, ᱟᱹᱰᱤ ᱡᱳᱨᱥᱳᱨ ᱠᱤᱱ ᱪᱷᱩᱴᱟᱹᱣ ᱠᱟᱱᱟ, ᱠᱚᱞᱚᱨ ᱥᱮ ᱪᱮᱫ ᱠᱤᱱ ᱢᱟᱨᱟᱣᱮᱫᱼᱟ ᱯᱟᱪᱮ᱾ ᱫᱮᱞᱟ ᱥᱩᱨ ᱠᱷᱚᱱ ᱵᱚᱱ ᱧᱮᱞ ᱞᱮᱠᱤᱱ ᱜᱮ᱾ ᱟᱨ ᱥᱚᱨᱦᱟᱭ ᱠᱚ ᱥᱮᱴᱮᱨ ᱮᱱᱟ, ᱚᱱᱟᱛᱮ ᱯᱟᱪᱮ ᱡᱳᱨᱥᱳᱨ ᱠᱤᱱ ᱪᱷᱩᱴᱟᱹᱣ ᱟᱠᱟᱱᱟ᱾ ᱛᱚ ᱱᱚᱜᱼᱚᱭ ᱵᱚᱱ ᱧᱮᱞ ᱫᱟᱲᱮᱭᱟᱠᱤᱱ ᱠᱟᱱᱟ ᱠᱚᱢᱮᱰᱤᱭᱟᱱ ᱜᱚᱢᱠᱮ ᱛᱟᱹᱠᱤᱱ, ᱠᱩᱞᱤ ᱧᱚᱜ ᱠᱤᱱᱟ ᱵᱚ ᱪᱮᱫ ᱠᱤᱱ ᱪᱤᱠᱟᱹᱭᱮᱫᱼᱟ ᱢᱮᱱᱛᱮ᱾ ᱜᱚᱢᱠᱮ, ᱪᱮᱫ ᱵᱤᱱ ᱪᱤᱠᱟᱹᱭᱮᱫᱼᱟ ᱱᱚᱰᱮ? ᱪᱮᱫ ᱞᱤᱧ ᱪᱤᱠᱟᱹᱭᱮᱫᱼᱟ? ᱦᱳᱭ᱾ ᱟᱫᱚ ᱥᱚᱦᱨᱟᱭ ᱯᱟᱨᱟᱵᱽ ᱠᱟᱛᱷᱟ ᱵᱩᱡᱷᱟᱹᱣ ᱥᱮ᱾ ᱦᱮᱸ᱾ ᱟᱵᱚ ᱢᱟ, ᱟᱵᱚ ᱠᱷᱮᱨᱣᱟᱲ ᱦᱚᱯᱚᱱ ᱢᱟ ᱥᱚᱦᱨᱟᱭ ᱠᱷᱟᱱ ᱜᱮ ᱟᱫᱚ, ᱦᱳᱭ, ᱡᱮᱨᱮᱲ ᱯᱚᱛᱟᱣ ᱠᱚ᱾ ᱡᱮᱨᱮᱲ ᱯᱚᱛᱟᱣ ᱢᱮᱱᱟᱜ ᱠᱟᱜᱼᱟ ᱠᱟᱸᱛ ᱠᱚ᱾ ᱦᱳᱭ᱾ ᱟᱫᱚ ᱦᱟᱸᱜ ᱦᱟᱥᱟ ᱠᱟᱸᱛ ᱠᱚᱢᱟ ᱡᱮᱨᱮᱲ ᱯᱚᱛᱟᱣ, ᱯᱟᱠᱟ ᱠᱟᱸᱛ ᱠᱚᱢᱟ ᱡᱮᱨᱮᱲ ᱢᱟ ᱵᱟᱝ ᱜᱟᱱᱚᱜᱼᱟ᱾ ᱠᱚᱞᱚᱨ, ᱚᱱᱟ ᱛᱮᱵᱤᱱ ᱠᱚᱞᱚᱨᱮᱜᱼᱟ᱾ ᱠᱚᱞᱚᱨ ᱧᱚᱜᱟ ᱠᱚ᱾ ᱟᱪᱪᱷᱟ᱾ ᱟᱫᱚ ᱪᱩᱱ ᱞᱤᱧ ᱟᱹᱜᱩ ᱞᱮᱜᱼᱟ᱾ ᱚᱦᱚ᱾ ᱟᱵᱚ ᱫᱚᱠᱛᱟ ᱡᱚᱢ ᱪᱩᱱ᱾ ᱚ, ᱚᱱᱟ ᱛᱮᱵᱤᱱ ᱠᱚᱞᱚᱨᱮᱜᱼᱟ? ᱦᱳᱭ, ᱚᱱᱟ ᱫᱚᱠᱛᱟ ᱡᱚᱢ ᱵᱟᱠᱷᱨᱟ ᱜᱮ ᱪᱩᱱ ᱞᱤᱧ ᱟᱹᱜᱩ ᱞᱮᱜᱼᱟ᱾ ᱟᱫᱚ ᱰᱷᱮᱨ ᱧᱚᱜ ᱞᱤᱧ ᱟᱹᱜᱩ ᱠᱮᱜᱼᱟ᱾ ᱟᱫᱚ ᱚᱱᱟ ᱪᱩᱱ ᱜᱮ ᱟᱫᱚ ᱯᱩᱸᱰ ᱜᱮᱭᱟ ᱥᱮ᱾ ᱦᱮᱸ, ᱦᱮᱸ᱾ ᱛᱚ ᱱᱚᱜᱼᱚᱭ ᱱᱚᱰᱮ ᱞᱤᱧ ᱜᱷᱟᱱᱴᱟ ᱠᱮᱜᱼᱟ, ᱵᱩᱡᱷᱟᱹᱣ ᱥᱮ? ᱢᱟᱥᱮ, ᱱᱚᱜᱼᱚᱭ ᱢᱟᱥᱮ᱾ ᱵᱤᱱ ᱧᱮᱞ ᱫᱟᱲᱮᱭᱟᱜ ᱠᱟᱱᱟ, ᱱᱚᱜᱼᱚᱭ ᱞᱤᱧ ᱜᱷᱟᱱᱴᱟ ᱠᱟᱜᱼᱟ, ᱵᱩᱡᱷᱟᱹᱣ? ᱚᱦᱚ᱾ ᱱᱚᱣᱟ ᱵᱚᱨᱚᱥ ᱠᱟᱱᱟ ᱱᱚᱣᱟ ᱫᱚ, ᱦᱳᱭ, ᱦᱳᱭ᱾ ᱵᱩᱡᱷᱟᱹᱣ? ᱱᱚᱣᱟ ᱵᱚᱨᱚᱥ ᱵᱤᱱ ᱧᱮᱞᱮᱜᱼᱟ ᱥᱮ? ᱦᱳᱭ, ᱱᱚᱣᱟ ᱫᱚ ᱦᱳᱭ, ᱵᱚᱨᱚᱥ ᱠᱟᱱᱟ᱾ ᱦᱮᱸ, ᱦᱮᱸ᱾ ᱱᱚᱣᱟ ᱫᱚ ᱪᱩᱱ ᱠᱟᱱᱟ᱾ ᱪᱩᱱ ᱨᱮ ᱫᱟᱜ ᱠᱟᱹᱴᱤᱡ ᱞᱤᱧ ᱢᱮᱥᱟ ᱠᱮᱜᱼᱟ᱾ ᱟᱪᱪᱷᱟ᱾ ᱫᱟᱜ ᱢᱮᱥᱟ ᱯᱚᱨᱮ ᱚᱱᱟ ᱠᱟᱸᱛ, ᱟᱫᱚ ᱛᱟᱭᱚᱢ ᱮᱱᱟ ᱵᱤᱱ ᱠᱟᱹᱴᱤᱡ, ᱱᱚᱣᱟ ᱜᱚᱴᱟ ᱞᱤᱧ ᱠᱚᱞᱚᱨ ᱦᱩᱭ ᱠᱮᱜᱼᱟ, ᱜᱚᱴᱟ ᱵᱤᱱ ᱠᱚᱞᱚᱨ ᱦᱩᱭ ᱠᱮᱜᱼᱟ, ᱟᱪᱪᱷᱟ᱾ ᱦᱮᱸ, ᱜᱚᱴᱟ ᱱᱚᱛᱮ ᱫᱮᱠᱷᱟᱜ ᱵᱤᱱ, ᱱᱚᱛᱮ ᱦᱟᱱᱛᱮ ᱦᱟᱱᱛᱮ ᱫᱷᱟᱹᱨᱤᱡ, ᱵᱩᱡᱷᱟᱹᱣ ᱥᱮ? ᱜᱚᱴᱟ ᱞᱤᱧ ᱠᱚᱞᱚᱨ ᱦᱩᱭ ᱠᱮᱜᱼᱟ᱾ ᱛᱟᱭᱚᱢ ᱮᱱᱟ ᱵᱤᱱ ᱠᱟᱹᱴᱤᱡ᱾ ᱦᱳᱭ, ᱦᱳᱭ, ᱟᱨ ᱧᱮᱞᱚᱜ ᱠᱟᱱ ᱵᱟᱠᱷᱟᱡ ᱫᱚ ᱯᱩᱭᱞᱩ ᱠᱷᱚᱡ ᱵᱤᱱ ᱧᱮᱞ ᱫᱟᱲᱮᱭᱟᱜ ᱠᱮᱭᱟ᱾ ᱟᱫᱚ ᱱᱤᱛ ᱱᱤᱛ ᱜᱮ ᱢᱤᱥᱴᱮᱠ ᱠᱮᱜᱼᱟ ᱞᱤᱧ ᱠᱟᱹᱴᱤᱡ ᱪᱩᱞᱩᱝ᱾ ᱛᱟᱭᱚᱢ ᱮᱱᱟ ᱵᱤᱱ, ᱛᱟᱭᱚᱢ ᱮᱱᱟ ᱵᱤᱱ᱾ ᱟᱫᱚ ᱱᱚᱜᱼᱚᱭ, ᱟᱫᱚ ᱱᱚᱣᱟ ᱫᱚ ᱦᱟᱸᱜ ᱪᱟᱵᱟ ᱦᱮᱡ ᱟᱠᱟᱱᱟ᱾ ᱚᱠᱟ ᱠᱚᱨᱮ ᱠᱟᱹᱴᱤᱡ ᱠᱟᱹᱴᱤᱡ ᱯᱷᱟᱸᱠᱟ ᱦᱮᱱᱟᱜᱼᱟ, ᱦᱮᱸ, ᱚᱱᱟ ᱠᱚᱨᱮ ᱞᱤᱧ ᱡᱚᱲᱫᱟᱣ ᱧᱚᱜᱮᱜᱼᱟ, ᱵᱩᱡᱷᱟᱹᱣ ᱥᱮ? ᱟᱹᱵᱤᱱ ᱵᱤᱱ ᱫᱮᱠᱷᱟᱣ ᱫᱟᱲᱮᱭᱟᱜᱼᱟ, ᱥᱩᱨ ᱠᱷᱚᱡ ᱵᱤᱱ ᱫᱮᱠᱷᱟᱣ ᱫᱟᱲᱮᱭᱟᱜᱼᱟ᱾ ᱱᱚᱛᱮ ᱦᱤᱡᱩᱜ ᱵᱤᱱ᱾ ᱢᱟᱥᱮ, ᱢᱟᱥᱮ᱾ ᱱᱚᱜᱼᱚᱭ ᱱᱚᱝᱠᱟ ᱠᱚ ᱢᱟᱨᱟᱣᱟ, ᱵᱩᱡᱷᱟᱹᱣ ᱥᱮ? ᱱᱚᱜᱼᱚᱭ ᱱᱚᱝᱠᱟ, ᱱᱚᱜᱼᱚᱭ ᱱᱚᱝᱠᱟ᱾ ᱟᱹᱞᱤᱧ ᱫᱚ ᱡᱷᱚᱛᱚ ᱠᱟᱹᱢᱤ ᱜᱮᱞᱤᱧ ᱜᱟᱱᱟ, ᱵᱩᱡᱷᱟᱹᱣ ᱥᱮ? ᱚᱦᱚ᱾ ᱢᱟᱲᱟᱝ ᱨᱮ ᱢᱤᱫᱴᱟᱝ ᱢᱟᱨᱮ ᱴᱤᱵᱷᱤ ᱯᱟᱦᱴᱟ ᱠᱷᱚᱱ ᱤᱱᱴᱟᱨᱵᱷᱤᱭᱩ ᱞᱮᱫ ᱞᱤᱧᱟ ᱠᱚ, ᱦᱳᱭ, ᱦᱳᱭ᱾ ᱯᱟᱠᱟ ᱞᱤᱧ ᱠᱟᱹᱢᱤᱭᱮᱫ ᱛᱟᱦᱮᱸᱫ᱾ ᱟᱪᱪᱷᱟ, ᱚᱱᱟ ᱞᱤᱧ ᱧᱮᱞ ᱞᱮᱫ ᱜᱮᱭᱟ ᱢᱟᱨᱮ ᱴᱤᱵᱷᱤ ᱪᱮᱱᱮᱞ ᱨᱮ᱾ ᱟᱨ ᱛᱮᱦᱮᱧ ᱫᱚ ᱱᱚᱰᱮ ᱞᱤᱧ ᱠᱚᱞᱚᱨᱮᱜᱼᱟ, ᱵᱩᱡᱷᱟᱹᱣ ᱥᱮ? ᱠᱚᱞᱚᱨ᱾ ᱟᱹᱵᱤᱱ ᱫᱚ ᱡᱷᱚᱛᱚᱣᱟᱜ ᱜᱮᱵᱤᱱ ᱵᱟᱲᱟᱭᱟ? ᱥᱚᱦᱨᱟᱭ ᱯᱟᱨᱟᱵᱽ ᱪᱟᱹᱞᱩ ᱟᱠᱟᱱᱟ ᱥᱮ, ᱥᱚᱦᱨᱟᱭ ᱜᱚᱞᱮ ᱢᱟᱞᱮ ᱨᱮ ᱡᱷᱚᱛᱚ ᱦᱚᱲ ᱠᱟᱹᱴᱤᱡ ᱠᱚ ᱵᱷᱩᱞ ᱵᱟᱲᱟ ᱟᱠᱟᱱᱟ᱾ ᱦᱳᱭ, ᱦᱳᱭ᱾ ᱟᱹᱞᱤᱧ ᱱᱚᱣᱟ ᱟᱹᱵᱤᱱ ᱢᱟ ᱟᱹᱰᱤ ᱡᱳᱨᱥᱳᱨ ᱵᱤᱱ ᱪᱷᱩᱴᱟᱹᱣ ᱟᱠᱟᱱᱟ᱾ ᱠᱚᱞᱚᱨ ᱦᱩᱭ ᱞᱮᱠᱷᱟᱱ ᱟᱹᱞᱤᱧ ᱦᱚᱸ ᱦᱟᱺᱰᱤ ᱠᱟᱹᱴᱤᱡ ᱞᱤᱧ ᱧᱩᱭᱟ᱾ ᱵᱩᱡᱷᱟᱹᱣ? ᱚᱦᱚ᱾ ᱛᱚᱵᱮ ᱚᱱᱟᱛᱮ ᱨᱤᱛ ᱢᱚᱛ ᱵᱤᱱ ᱪᱷᱩᱴᱟᱹᱣ ᱟᱠᱟᱱᱟ? ᱨᱤᱛ ᱢᱚᱛ ᱞᱮ ᱪᱷᱩᱴᱟᱹᱣ ᱟᱠᱟᱱᱟ, ᱵᱩᱡᱷᱟᱹᱣ? ᱵᱩᱡᱷᱟᱹᱣ? ᱚᱱᱛᱮ ᱟᱵᱚᱨᱮᱱ ᱵᱩᱰᱷᱤ ᱮᱨᱟ ᱛᱟᱠᱚ ᱠᱚ ᱦᱤᱡᱩᱜ ᱠᱟᱱᱟ, ᱵᱩᱡᱷᱟᱹᱣ ᱥᱮ? ᱦᱳᱭ, ᱦᱳᱭ᱾ ᱟᱹᱵᱤᱱ ᱵᱤᱱ ᱫᱮᱠᱷᱟᱣ ᱫᱟᱲᱮᱭᱟᱠᱚᱣᱟ, ᱧᱮᱞ ᱦᱚᱪᱚ ᱠᱚᱵᱤᱱ᱾ ᱟᱪᱪᱷᱟ, ᱩᱱᱠᱩ ᱦᱚᱸ ᱯᱩᱨᱟᱹ ᱜᱷᱚᱞᱮ ᱢᱟᱞᱮ ᱨᱮ ᱦᱮᱱᱟᱜ ᱠᱚᱣᱟ᱾ ᱧᱮᱞ ᱠᱮᱫ ᱠᱚᱣᱟ ᱵᱤᱱ ᱚᱠᱟ ᱞᱮᱠᱟ ᱠᱚ ᱜᱷᱚᱞᱮ ᱢᱟᱞᱮ ᱪᱟᱵᱟ ᱟᱠᱟᱱᱟ᱾ ᱦᱳᱭ, ᱦᱳᱭ᱾ ᱢᱟᱱᱮ ᱪᱮᱫ ᱞᱤᱧ ᱞᱟᱹᱭᱟ, ᱟᱫᱚ ᱦᱟᱸᱜ ᱥᱚᱦᱨᱟᱭ ᱦᱟᱺᱰᱤ ᱠᱚ ᱧᱟᱢᱚᱜ ᱠᱟᱱ ᱜᱮᱭᱟ ᱱᱤᱛ ᱵᱷᱳᱨ ᱢᱟ, ᱵᱩᱡᱷᱟᱹᱣ ᱥᱮ᱾ ᱟᱫᱚ ᱱᱤᱛ ᱵᱷᱳᱨ ᱫᱚ ᱵᱟᱨᱥᱤᱧ ᱯᱮ ᱢᱟᱦᱟ ᱜᱟᱱ ᱫᱚ ᱦᱟᱸᱜ ᱯᱩᱨᱟᱹ ᱜᱷᱚᱞᱮ ᱢᱟᱞᱮ ᱨᱮᱜᱮ ᱥᱟᱱᱟᱢ ᱠᱚᱜᱮ ᱠᱚ ᱛᱟᱦᱮᱱᱟ, ᱵᱩᱡᱷᱟᱹᱣ᱾ ᱟᱪᱪᱷᱟ, ᱟᱹᱵᱤᱱ ᱦᱚᱸ ᱯᱟᱪᱮ ᱟᱹᱰᱤ ᱡᱳᱨ ᱜᱮ ᱚᱱᱠᱟ ᱜᱷᱚᱞᱮ ᱢᱟᱞᱮ ᱠᱚᱨᱮ? ᱜᱷᱚᱞᱮ ᱢᱟᱞᱮ ᱠᱟᱱᱟ, ᱱᱚᱜᱼᱚᱭ ᱠᱟᱹᱢᱤ ᱛᱮᱫ ᱦᱟᱸᱜ ᱪᱟᱵᱟᱭᱮᱱ ᱠᱷᱟᱱ ᱜᱮ ᱟᱨᱦᱚᱸ, ᱵᱩᱡᱷᱟᱹᱣ ᱥᱮ? ᱦᱳᱭ, ᱦᱳᱭ᱾ ᱦᱳᱭ, ᱦᱳᱭ᱾ ᱠᱟᱹᱢᱤ ᱪᱟᱵᱟᱭᱮᱱ ᱠᱷᱟᱱ ᱜᱮ ᱟᱨᱦᱚᱸ ᱦᱟᱸᱜ ᱪᱷᱩᱴᱟᱹᱣ ᱦᱩᱭᱩᱜᱼᱟ, ᱵᱩᱡᱷᱟᱹᱣ? ᱟᱪᱪᱷᱟ᱾ ᱟᱫᱚ ᱚᱱᱟ ᱜᱷᱚᱞᱮ ᱢᱟᱞᱮ ᱦᱩᱭᱩᱜ ᱠᱟᱱᱟ, ᱯᱟᱨᱟᱵᱽ ᱠᱟᱱᱟ ᱥᱮ? ᱦᱳᱭ᱾ ᱟᱪᱪᱷᱟ ᱜᱚᱝᱠᱮ᱾ ᱦᱮᱸ᱾ ᱛᱤᱥ ᱯᱮ ᱠᱷᱩᱱᱴᱟᱹᱜ ᱠᱟᱱᱟ ᱦᱟᱸᱜ? ᱚᱦᱚ, ᱠᱷᱩᱱᱴᱟᱹᱣᱟ? ᱦᱳᱭ᱾ ᱠᱷᱩᱱᱴᱟᱹᱣ ᱫᱚ ᱵᱩᱡᱷᱟᱹᱣ ᱥᱮ, ᱟᱪᱪᱷᱟ᱾ ᱟᱞᱮ ᱫᱚ ᱱᱮᱜᱼᱮ ᱱᱤᱭᱟᱹ ᱠᱚ ᱠᱟᱹᱢᱤ ᱠᱚ ᱪᱟᱵᱟ ᱵᱟᱲᱟ ᱞᱮᱠᱷᱟᱱ ᱜᱮ ᱠᱷᱩᱱᱴᱟᱹᱣ᱾ ᱢᱮᱱᱫᱚ ᱛᱮᱦᱮᱧ ᱱᱚᱣᱟ ᱦᱟᱸᱜ ᱤᱧ ᱱᱚᱝᱠᱟᱭᱮᱫ, ᱢᱟᱱᱮ, ᱦᱳᱭ, ᱤᱧ ᱠᱚᱞᱚᱨ ᱵᱟᱲᱟᱭᱮᱫ, ᱢᱟᱱᱮ, ᱦᱳᱭ, ᱦᱳᱭ᱾ ᱜᱟᱯᱟ ᱦᱟᱸᱜ ᱞᱮ ᱠᱷᱩᱱᱴᱟᱹᱜ ᱠᱟᱱᱟ᱾ ᱚᱦᱚ, ᱜᱟᱯᱟ? ᱦᱳᱭ, ᱦᱳᱭ, ᱜᱟᱯᱟ ᱞᱮ ᱠᱷᱩᱱᱴᱟᱹᱜᱼᱟ᱾ ᱟᱫᱚ ᱫᱚᱢᱮ ᱠᱚᱲᱟ ᱦᱟᱸᱜ ᱞᱮ ᱮᱱᱮᱡᱟ᱾ ᱮᱱᱮᱡᱟ᱾ ᱫᱚᱢᱮ ᱠᱚᱲᱟ ᱞᱮ ᱮᱱᱮᱡᱟ᱾ ᱟᱸᱡᱚᱢ ᱛᱮᱜᱮ ᱟᱹᱰᱤ ᱨᱟᱹᱥᱠᱟᱹ ᱞᱤᱧ ᱵᱩᱡᱷᱟᱹᱣᱮᱫ ᱫᱚ ᱟᱹᱞᱤᱧ ᱢᱟ᱾ ᱟᱨ ᱮᱱᱮᱡ ᱠᱚ ᱪᱮᱛᱟᱱ ᱞᱤᱧ ᱰᱟᱝᱨᱟ ᱠᱚ ᱟᱹᱰᱤ ᱠᱚᱲᱟ ᱞᱮ ᱪᱟᱨᱦᱟᱣ ᱠᱚᱣᱟ, ᱵᱩᱡᱷᱟᱹᱣ ᱥᱮ? ᱦᱮᱸ᱾ ᱫᱚᱢᱮ ᱠᱚᱲᱟ ᱞᱮ ᱮᱱᱮᱡᱟ ᱦᱟᱸᱜ᱾ ᱪᱮᱫ ᱤᱧ ᱞᱟᱹᱭᱟ, ᱥᱚᱦᱨᱟᱭ ᱫᱚ ᱦᱟᱹᱛᱤ ᱞᱮᱠᱟᱱ ᱯᱚᱨᱚᱵᱽ ᱥᱮ᱾ ᱦᱳᱭ, ᱦᱳᱭ᱾ ᱟᱫᱚ ᱢᱤᱫ ᱥᱮᱨᱢᱟ ᱨᱮ ᱢᱤᱫ ᱫᱷᱟᱣ ᱦᱤᱡᱩᱜᱼᱟ, ᱚᱱᱟ ᱠᱷᱟᱹᱛᱤᱨ ᱠᱩᱥᱤ ᱨᱟᱹᱥᱠᱟᱹ ᱠᱟᱛᱷᱟ, ᱵᱩᱡᱷᱟᱹᱣ? ᱦᱳᱭ᱾ ᱦᱳᱭ᱾ ᱦᱳᱭ, ᱤᱱᱠᱟᱹ ᱜᱮ ᱢᱟ᱾ ᱤᱱᱠᱟᱹ ᱜᱮ, ᱦᱳᱭ ᱛᱚᱵᱮ ᱢᱟ᱾ ᱤᱱᱠᱟᱹ ᱜᱮ ᱢᱟ, ᱟᱹᱞᱤᱧ ᱯᱟᱦᱴᱟ ᱠᱷᱚᱱ ᱡᱚᱦᱟᱨ᱾ ᱚᱱᱟ ᱵᱟᱹᱞᱴᱤ ᱵᱷᱤᱛᱤᱨ ᱨᱮ ᱵᱚᱦᱚᱜ ᱫᱚ ᱵᱟᱹᱞᱴᱤ ᱵᱷᱤᱛᱤᱨ ᱫᱚ ᱵᱟᱝ᱾ ᱡᱚᱦᱟᱨ᱾ ᱟᱪᱪᱷᱟ᱾